ᱛᱮᱦᱮᱧ ᱜᱤᱨᱤᱰᱤ ᱡᱤᱞᱟ ᱨᱮᱭᱟᱜ ᱵᱮᱝᱜᱟᱵᱟᱫᱽ ᱯᱨᱚᱠᱷᱚᱸᱰ ᱚᱱᱛᱚᱨᱜᱚᱛ ᱛᱟᱨᱟᱡᱚᱨᱤ ᱟᱛᱳᱧ ᱦᱮᱡ ᱟᱠᱟᱱᱟ᱾ ᱱᱚᱰᱮ ᱢᱤᱫᱴᱮᱱ ᱡᱷᱟᱲᱠᱷᱚᱸᱰ ᱟᱱᱫᱳᱞᱚᱱᱠᱟᱨᱤ ᱧᱟᱢ ᱟᱠᱟᱫᱮᱭᱟ᱾ ᱟᱫᱚ ᱱᱩᱭ ᱠᱷᱚᱱ ᱜᱮᱵᱚᱱ ᱵᱟᱰᱟᱭᱟ ᱡᱷᱟᱲᱠᱷᱚᱸᱰ ᱟᱱᱫᱳᱞᱚᱱ ᱚᱠᱛᱮ ᱱᱩᱭ ᱚᱠᱟ ᱚᱠᱟᱭ ᱫᱟᱬᱟ ᱞᱮᱫᱟ ᱟᱨ ᱪᱮᱫ ᱪᱮᱫ ᱠᱚ ᱥᱚᱢᱚᱥᱭᱟ ᱱᱩᱭ ᱴᱷᱮᱱ ᱦᱮᱡ ᱞᱮᱱᱟ, ᱱᱩᱭ ᱠᱷᱚᱱ ᱵᱚᱱ ᱵᱩᱡᱷᱟᱹᱣᱟ᱾ ᱫᱮᱞᱟ ᱛᱚᱵᱮ ᱪᱟᱞᱟᱜ ᱠᱟᱱᱟ᱾ ᱜᱚᱢᱠᱮ, ᱟᱢᱟᱜ ᱧᱩᱛᱩᱢ ᱯᱟᱦᱞᱮ ᱞᱟᱹᱭ ᱢᱮ᱾ ᱤᱧᱟᱹᱜ ᱧᱩᱛᱩᱢ ᱫᱚ ᱵᱷᱟᱛᱩ ᱠᱤᱥᱠᱩ᱾ ᱟᱪᱪᱷᱟ, ᱛᱚᱵᱮ ᱱᱚᱣᱟ ᱡᱷᱟᱲᱠᱷᱚᱸᱰ ᱟᱱᱫᱳᱞᱚᱱ ᱨᱮ ᱟᱢ ᱦᱚᱸᱢ ᱛᱟᱦᱮᱸ ᱠᱟᱱᱟ? ᱤᱧ ᱛᱟᱦᱮᱸ ᱠᱟᱱᱟ, ᱟᱨ ᱤᱧ ᱠᱷᱚᱱ ᱞᱟᱦᱟᱨᱮ ᱤᱧ ᱦᱚᱯᱚᱱ ᱵᱟᱭ ᱛᱟᱦᱮᱸ ᱠᱟᱱᱟ, ᱪᱚᱱᱫᱚᱱ ᱠᱤᱥᱠᱩ᱾ ᱟᱪᱪᱷᱟ, ᱪᱮᱫ ᱠᱚ ᱪᱮᱫ ᱠᱚᱯᱮ ᱪᱤᱠᱟᱹᱭᱮᱫ ᱛᱟᱦᱮᱱᱟ? ᱪᱮᱫ ᱠᱚ ᱪᱮᱫ, ᱥᱤᱵᱩ ᱥᱚᱨᱮᱱ ᱱᱚᱰᱮ 72 ᱨᱮ ᱦᱮᱡ ᱞᱮᱱᱟ, ᱱᱚᱣᱟ ᱢᱟᱹᱡᱷᱤ ᱛᱷᱟᱱ ᱵᱟᱲᱮ ᱵᱩᱴᱟᱹ ᱨᱮ᱾ ᱱᱚᱰᱮ ᱠᱷᱚᱱ ᱵᱚᱞᱮ ᱟᱞᱮ ᱟᱹᱭᱩᱨ ᱠᱮᱫ ᱞᱮᱭᱟ ᱡᱮ ᱵᱚᱞᱮ ᱟᱵᱚ ᱢᱟᱦᱟᱡᱚᱱ ᱠᱚ ᱟᱹᱰᱤ ᱠᱚ ᱪᱤᱴᱟᱹ ᱪᱤᱴᱤ ᱟᱠᱟᱫ ᱵᱚᱱᱟ, ᱵᱚᱞᱮ ᱤᱧ ᱟᱹᱭᱩᱨᱮᱫ ᱯᱮ, ᱤᱧᱟᱹᱜ ᱰᱟᱦᱟᱨ ᱛᱮᱯᱮ ᱪᱟᱞᱟᱜ ᱠᱷᱟᱡ ᱫᱮᱞᱟ᱾ ᱟᱫᱚ ᱱᱚᱰᱮ ᱠᱷᱚᱱ ᱚᱱᱮ ᱪᱟᱞᱟᱣ ᱮᱱᱟ, ᱱᱚᱰᱮ ᱵᱟᱭ ᱧᱟᱯᱟᱢ ᱴᱷᱤᱠ ᱞᱮᱫ ᱠᱚᱣᱟ, ᱚᱸᱰᱮ ᱠᱷᱚᱱ ᱪᱟᱞᱟᱣ ᱮᱱᱟ ᱡᱷᱟᱞᱠᱟ᱾ ᱡᱷᱟᱞᱠᱟ ᱨᱮ ᱮᱢᱮᱞᱮ ᱥᱟᱦᱮᱵ ᱥᱟᱞᱠᱷᱟᱱ ᱚᱱᱟ ᱡᱚᱠᱷᱚᱱ ᱫᱚ ᱮᱱᱛᱮᱫ ᱛᱟᱦᱮᱸ ᱠᱟᱱᱟ, ᱤᱭᱟᱹ ᱜᱮ, ᱮᱢᱮᱞᱮ ᱫᱚ ᱵᱟᱭ ᱛᱟᱦᱮᱸ ᱠᱟᱱᱟ᱾ ᱩᱱᱤ ᱜᱮ ᱯᱟᱸᱡᱟ ᱠᱮᱫᱮᱭᱟ 5-6 ᱵᱚᱪᱷᱚᱨ᱾ 5-6 ᱵᱚᱪᱷᱚᱨ ᱯᱟᱸᱡᱟ ᱠᱟᱛᱮ, ᱛᱚ ᱯᱟᱸᱡᱟ ᱠᱟᱛᱮ ᱠᱷᱟᱡ ᱫᱚ ᱛᱟᱠᱟᱨ ᱵᱟᱫᱽ ᱨᱮ ᱩᱱᱤ ᱚᱲᱟᱜ ᱫᱩᱣᱟᱹᱨ ᱦᱚᱸ ᱥᱟᱱᱟᱢᱮ ᱰᱷᱤᱞᱟᱹᱣ ᱪᱟᱵᱟ ᱠᱮᱫᱟ᱾ ᱛᱚ ᱩᱱᱤ ᱵᱚᱞᱮ ᱠᱮᱥ ᱢᱚᱠᱚᱫᱫᱚᱢᱟ ᱨᱮ ᱟᱭᱢᱟ ᱞᱮᱠᱟ ᱠᱚ ᱫᱤᱠᱩ ᱠᱚ ᱵᱟᱡᱷᱟᱣ ᱠᱮᱫᱮᱭᱟ᱾ ᱞᱮᱠᱤᱱ ᱪᱟᱸᱫᱟ ᱠᱟᱛᱮ, ᱚᱠᱟ ᱫᱚ 1 ᱴᱟᱠᱟ, 3 ᱴᱟᱠᱟ ᱪᱟᱸᱫᱟ ᱞᱮ ᱮᱢ ᱠᱮᱫᱟ᱾ ᱟᱨ ᱚᱱᱟ ᱮᱢ ᱠᱟᱛᱮ ᱵᱚᱞᱮ ᱪᱟᱞᱟᱣ ᱮᱱᱟ, ᱚᱲᱟᱜ ᱫᱩᱣᱟᱹᱨ ᱪᱟᱞᱟᱣ ᱠᱟᱛᱮ ᱠᱮᱥ ᱢᱚᱠᱚᱫᱫᱚᱢᱟ ᱟᱨᱦᱚᱸᱭ ᱵᱟᱡᱷᱟᱣ ᱮᱱᱟ᱾ ᱤᱱᱟᱹ ᱠᱟᱛᱮ ᱡᱟᱵ ᱢᱤᱴᱤᱝ ᱥᱤᱵᱩ ᱥᱚᱨᱮᱱ ᱟᱨᱦᱚᱸᱭ ᱦᱮᱡ ᱮᱱᱟ, ᱛᱟᱭᱚᱢ ᱛᱮ ᱨᱩᱣᱟᱹᱲ ᱠᱟᱛᱮ ᱵᱚᱞᱮ ᱱᱚᱝᱠᱟ ᱚᱱᱠᱟ ᱦᱩᱭᱮᱱ ᱠᱷᱟᱱ, ᱫᱮᱞᱟ ᱵᱚ ᱟᱵᱚ ᱵᱚᱞᱮ ᱫᱷᱟᱱᱵᱟᱫᱽ ᱢᱤᱴᱤᱝ, ᱫᱷᱟᱱᱵᱟᱫᱽ ᱢᱤᱴᱤᱝ ᱚᱛ ᱛᱮ ᱮᱠᱫᱚᱢ ᱚᱱᱟ ᱡᱚᱠᱷᱚᱱ ᱢᱟ ᱟᱵᱚ ᱢᱟ ᱤᱭᱟᱹ ᱢᱟ ᱵᱟᱝ ᱛᱟᱦᱮᱸ ᱠᱟᱱ ᱛᱟᱵᱚᱱ ᱮᱱᱛᱮ, ᱱᱚᱣᱟ ᱰᱮᱠᱪᱤ ᱮᱢᱟᱱ ᱢᱟ, ᱴᱩᱠᱩᱡ ᱢᱚᱴᱨᱟ ᱠᱟᱛᱮ ᱚᱱᱟ ᱤᱭᱟᱹ ᱟᱹᱛᱩ ᱵᱚ ᱥᱮᱱ ᱠᱟᱛᱮ ᱵᱚ ᱜᱤᱛᱤᱡ ᱮᱱᱟ ᱜᱚᱴᱟ ᱵᱮᱸᱜᱟᱵᱟᱫᱽ ᱨᱮ ᱢᱤᱫ ᱴᱷᱮᱡ ᱜᱮ᱾ ᱜᱚᱴᱟ ᱧᱤᱫᱟᱹ ᱚᱱᱮ ᱥᱤᱵᱩ ᱥᱚᱨᱮᱱᱮ ᱟᱥᱮᱱ ᱠᱮᱫ ᱵᱚᱱᱟ, ᱵᱚᱞᱮ, "ᱢᱟ ᱦᱳ, ᱫᱟᱠᱟᱭ ᱯᱮ, ᱡᱚᱢ ᱯᱮ, ᱫᱮᱞᱟ ᱟᱨᱦᱚᱸ᱾" ᱚᱱᱟ ᱴᱩᱠᱩᱡ ᱜᱚᱜ ᱠᱟᱛᱮ ᱜᱮᱞᱮ ᱦᱮᱞᱟᱣ ᱮᱱᱟ ᱫᱷᱟᱱᱵᱟᱫᱽ ᱨᱮ, ᱚᱱᱮ ᱵᱚ ᱢᱤᱴᱤᱝ ᱠᱮᱫᱟ ᱜᱚᱴᱟ ᱧᱤᱫᱟᱹ᱾ ᱟᱫᱚ ᱢᱮᱛᱟᱜ ᱵᱚᱱᱟ, "ᱢᱟ ᱵᱚᱞᱮ ᱱᱚᱰᱮ ᱠᱷᱚᱱ ᱜᱮ᱾" ᱟᱫᱚ ᱜᱚᱢᱠᱮ, ᱚᱛ ᱜᱮᱯᱮ ᱪᱟᱞᱟᱣ ᱮᱱᱟ? ᱚᱛ ᱛᱮᱜᱮ ᱮᱠᱫᱚᱢ, ᱟᱨ ᱴᱩᱠᱩᱡ ᱪᱮᱞᱟᱝ ᱦᱚᱸᱞᱮ ᱜᱚᱜ ᱠᱟᱜ᱾ ᱯᱟᱥᱮᱡ ᱢᱤᱫ ᱡᱟᱦᱟᱸᱭ ᱴᱩᱠᱩᱡ ᱪᱮᱞᱟᱝ ᱟᱞᱮ ᱥᱚᱸᱜᱮ ᱛᱮᱠᱚ ᱛᱟᱦᱮᱸ ᱠᱟᱱᱟ, ᱩᱱᱤ ᱦᱚᱸ ᱢᱤᱫ ᱦᱚᱲ ᱫᱚ᱾ ᱟᱹᱞᱤᱧ ᱢᱟ ᱴᱩᱠᱩᱡ ᱞᱤᱧ ᱜᱚᱜ ᱟᱠᱟᱫ ᱛᱟᱦᱮᱸᱫ, ᱢᱟᱞᱤᱧ ᱛᱟᱭᱚᱢ ᱨᱮ ᱪᱤᱠᱟ ᱪᱟᱞᱟᱜᱼᱟ? ᱟᱹᱵᱤᱱ ᱢᱟ ᱠᱚ ᱢᱮᱱ ᱠᱷᱟᱡ ᱮᱠᱫᱚᱢ ᱚᱱᱟ ᱡᱚᱠᱷᱚᱱ ᱢᱟ ᱯᱩᱞᱤᱥ ᱵᱟᱹᱲᱤᱡ ᱵᱚᱛᱚᱨ ᱮᱠᱫᱚᱢ ᱠᱚ ᱫᱟᱫᱟᱞ ᱠᱟᱱ᱾ ᱛᱚ ᱢᱤᱫᱴᱮᱡ ᱜᱤᱛᱤᱞ ᱴᱨᱟᱠ ᱮᱱ ᱦᱚᱸᱞᱤᱧ ᱧᱟᱢ ᱠᱮᱫᱟ, ᱚᱱᱟ ᱨᱮᱞᱤᱧ ᱟᱠᱟᱭᱮᱱᱟ᱾ ᱮᱱᱦᱚᱸ ᱥᱚᱸᱜᱮ ᱚᱱᱟ ᱞᱤᱧ ᱛᱤᱭᱳᱜ ᱠᱮᱫᱟ ᱡᱩᱞᱩᱥ ᱚᱠᱛᱮ ᱨᱮ᱾ ᱛᱚ ᱚᱸᱰᱮ ᱠᱷᱚᱡ ᱡᱩᱞᱩᱥ ᱨᱩᱣᱟᱹᱲ ᱠᱟᱛᱮ ᱛᱟᱭᱚᱢ ᱧᱤᱫᱟᱹ ᱢᱤᱴᱤᱝ ᱵᱟᱲᱟ ᱠᱮᱫᱟᱞᱮ᱾ ᱥᱤᱵᱩ ᱥᱚᱨᱮᱱ ᱢᱮᱱᱫᱟ, ᱟᱵᱚ ᱢᱟᱦᱟᱡᱚᱱ ᱚᱠᱟ ᱞᱮᱠᱟ ᱛᱮᱵᱚ ᱞᱟᱜᱟ ᱠᱚᱣᱟ, ᱪᱮᱫ ᱞᱮᱠᱟ ᱛᱮᱵᱚ ᱞᱟᱜᱟ ᱠᱚᱣᱟ, ᱚᱱᱟ ᱴᱷᱮᱡ ᱩᱯᱟᱹᱭ ᱤᱧ ᱢᱮᱱᱟᱜᱼᱟ᱾ ᱛᱚ ᱪᱮᱫ ᱩᱯᱟᱹᱭ ᱢᱮᱱᱟᱜᱼᱟ? ᱩᱯᱟᱹᱭ ᱱᱚᱣᱟ ᱢᱮᱱᱟᱜᱼᱟ ᱡᱮ ᱵᱚᱞᱮ ᱟᱵᱚ ᱱᱩᱠᱩ ᱡᱮ ᱵᱚᱞᱮ ᱮᱠᱫᱚᱢ ᱵᱚᱞᱮ ᱫᱤᱠᱩ ᱢᱟᱦᱟᱡᱚᱱ ᱜᱷᱟᱹᱲᱤ ᱠᱚ ᱥᱟᱥᱚᱱ ᱟᱠᱟᱫ ᱵᱚᱱᱟ, ᱱᱩᱠᱩ ᱵᱚ ᱞᱟᱜᱟ ᱠᱚᱣᱟ᱾ ᱛᱚ ᱪᱤᱠᱟᱹ ᱞᱟᱜᱟ ᱠᱚᱣᱟ? ᱱᱩᱠᱩ ᱮᱠᱫᱚᱢ ᱢᱟᱨ ᱟᱵᱚ ᱴᱟᱢᱟᱠ ᱵᱚ ᱨᱩᱭᱟ ᱟᱨ ᱮᱠᱫᱚᱢ ᱦᱟᱨ ᱟᱛᱳ ᱨᱮ ᱮᱠᱫᱚᱢ ᱜᱮᱫᱟ᱾ ᱟᱵᱚ ᱚᱠᱟ ᱚᱠᱟ ᱟᱵᱚᱣᱟᱜ ᱠᱷᱮᱛ ᱵᱟᱲᱜᱮ ᱢᱮᱱᱟᱜ ᱛᱟᱵᱚᱱᱟ, ᱚᱱᱟ ᱠᱚᱵᱚ ᱜᱮᱫᱟ᱾ ᱟᱨ ᱮᱠᱫᱚᱢ ᱥᱤᱵᱩ ᱥᱚᱨᱮᱱ ᱱᱚᱣᱟᱭ ᱢᱮᱱ ᱞᱮᱫᱟ, ᱵᱚᱞᱮ ᱮᱠᱫᱚᱢ ᱛᱤᱥ ᱠᱷᱚᱡ ᱟᱵᱚ ᱢᱮᱱᱟᱜ ᱛᱟᱵᱚᱱᱟ ᱩᱱ ᱠᱷᱚᱡ, ᱟᱞᱚᱯᱮ ᱢᱮᱱᱟ 30 ᱵᱚᱪᱷᱚᱨ ᱨᱮ, ᱛᱤᱥ ᱠᱷᱚᱡ ᱟᱵᱚ ᱜᱚᱲᱚᱢ ᱵᱟ ᱛᱟᱠᱚ ᱠᱚ ᱧᱮᱞ ᱠᱟᱜ, ᱚᱱᱟ ᱦᱤᱞᱳᱜ ᱠᱷᱚᱡ ᱵᱚ ᱜᱮᱫᱟ᱾ ᱚᱱᱠᱟ ᱤᱭᱟᱹᱛᱮ ᱢᱟᱨ ᱮᱠᱫᱚᱢ ᱦᱟᱸᱰᱮ ᱜᱮ ᱡᱟᱦᱟᱸ ᱟᱛᱳ ᱨᱮ, ᱱᱚᱣᱟ ᱟᱛᱳ ᱨᱮ, ᱦᱟᱱᱟ ᱟᱛᱳ ᱨᱮ ᱢᱟᱨ ᱮᱠᱫᱚᱢ ᱚᱱᱠᱟ ᱜᱮ ᱜᱮᱫ ᱠᱟᱛᱮ ᱮᱠᱫᱚᱢ 2-3 ᱥᱮᱨᱢᱟ ᱫᱚ ᱵᱚᱞᱮ ᱱᱚᱜᱼᱚᱭ ᱵᱚ ᱜᱮᱫ ᱠᱮᱫᱟ᱾ ᱛᱚᱵ ᱡᱟᱵ ᱫᱤᱠᱩ ᱠᱚᱦᱚᱸ ᱚᱱᱟ ᱡᱚᱠᱷᱮᱡ ᱠᱚ ᱢᱮᱱᱮᱫ ᱛᱟᱦᱮᱱᱟ ᱪᱮᱫ, "ᱟᱨᱮ ᱥᱤᱵᱩ ᱥᱚᱨᱮᱱ ᱨᱟᱢᱴᱚᱣᱟ ᱥᱟᱨᱣᱟ ᱠᱤ ᱠᱟᱨᱮ ᱯᱟᱨᱛᱮ ᱨᱮ, ᱥᱟᱨᱣᱟ ᱡᱷᱟᱲᱠᱷᱚᱸᱰ ᱟᱞᱟᱜᱽ ᱠᱟᱨᱮ ᱯᱟᱨᱮ, ᱠᱳᱭ ᱡᱤᱱᱫᱜᱤ ᱢᱮ ᱱᱟᱦᱤ ᱟᱞᱟᱜᱽ ᱠᱟᱨᱮ ᱯᱟᱨᱛᱮ, ᱥᱟᱨᱣᱟ ᱫᱩᱜᱳ ᱮᱛᱷᱤ ᱵᱟᱥᱟᱣᱟᱞᱟ ᱮᱛᱷᱤ ᱪᱷᱤᱴᱠᱩᱱᱤᱭᱟ ᱠᱷᱚᱥ ᱞᱮ ᱞᱮ ᱦᱮ, ᱟᱨ ᱚᱠᱟ ᱥᱤᱥᱩᱣᱟ ᱠᱷᱚᱥ ᱞᱮ ᱞᱮ ᱠᱤ ᱡᱷᱟᱲᱠᱷᱚᱸᱰ ᱟᱞᱟᱜᱽ ᱦᱚᱛᱮ?" ᱛᱚ ᱟᱵᱚ ᱦᱚᱲ ᱫᱤᱠᱩ ᱱᱤᱛ ᱟᱹᱰᱤ ᱠᱚ ᱞᱟᱸᱫᱟ ᱟᱵᱚᱱ ᱠᱟᱱ ᱛᱟᱦᱮᱱᱟ᱾ ᱟᱨ ᱱᱤᱛᱚᱜ ᱧᱮᱞ ᱠᱚ, ᱟᱵᱚ ᱦᱮᱢᱚᱱᱛ ᱥᱚᱨᱮᱱ ᱦᱚᱸ ᱪᱮᱫ ᱪᱤᱠᱟ ᱠᱮᱫᱟ, ᱡᱮ ᱵᱚᱞᱮ ᱧᱮᱞ ᱯᱮ, ᱵᱚᱞᱮ ᱮᱠᱫᱚᱢ ᱩᱱᱠᱩ ᱜᱮ ᱱᱤᱛᱚᱜ ᱠᱚ ᱧᱟᱢ ᱮᱫᱟ ᱡᱷᱟᱲᱠᱷᱚᱸᱰ ᱟᱱᱫᱳᱞᱚᱱ ᱨᱮᱭᱟᱜ ᱫᱚ᱾ ᱟᱨ ᱚᱠᱚᱭ ᱛᱟᱯᱟᱢ ᱜᱚᱡ ᱮᱱᱟ, ᱚᱠᱚᱭ ᱪᱤᱠᱟᱭᱮᱱᱟ, ᱚᱱᱟ ᱠᱚᱨᱮ ᱫᱚ ᱪᱮᱫ ᱜᱮ ᱵᱟᱝ᱾ ᱟᱨ ᱱᱤᱛᱚᱜ ᱧᱮᱞ ᱯᱮ, ᱚᱱᱟ ᱠᱚᱵᱚ ᱱᱤᱛ ᱢᱟ ᱟᱭᱢᱟ ᱮᱱᱮᱡ ᱤᱧ ᱨᱚᱲ ᱠᱮᱫᱟ, ᱱᱤᱭᱟᱹ ᱜᱮ ᱟᱪᱪᱷᱟᱧ ᱧᱮᱞ ᱞᱮᱜᱮ ᱵᱚᱞᱮ, ᱟᱪᱪᱷᱟ ᱥᱟᱹᱨᱤ ᱠᱟᱱᱟ ᱥᱮ ᱱᱟᱥᱮ ᱠᱟᱱᱟ᱾ ᱱᱤᱛᱚᱜ ᱧᱮᱞ ᱢᱮ, ᱩᱱᱠᱩ ᱫᱤᱠᱩ ᱞᱟᱹᱜᱤᱫ ᱫᱚ ᱪᱟᱞᱟᱠ ᱱᱤᱛᱚᱜ ᱩᱱᱠᱩ ᱡᱚ ᱞᱟᱦᱟ, ᱩᱱᱠᱩ ᱜᱮ ᱧᱟᱢᱮ ᱠᱚ ᱱᱤᱛᱚᱜ ᱠᱚ ᱧᱟᱢ ᱮᱫᱟ, ᱟᱞᱮ ᱞᱮ ᱛᱟᱯᱟᱢ ᱮᱱᱟ, ᱟᱞᱮ ᱞᱮ ᱜᱚᱲᱚ ᱮᱱᱟ, ᱚᱛᱛᱟᱪᱟᱨ᱾ ᱩᱱᱠᱩ ᱢᱟ ᱟᱞᱮ ᱠᱚ ᱠᱷᱚᱡ ᱫᱚ ᱩᱢᱮᱨ ᱫᱚ ᱛᱷᱚᱲᱤ ᱢᱮᱱᱟᱜ ᱛᱟᱠᱚᱣᱟ, ᱢᱟᱥᱮ ᱧᱮᱞ ᱛᱟᱠᱚ ᱯᱮ, ᱟᱨ ᱩᱱᱠᱩ ᱱᱤᱛᱚᱜ ᱯᱮᱱᱥᱚᱱ ᱠᱚ ᱧᱟᱢ ᱮᱫᱟ᱾ ᱟᱪᱪᱷᱟ ᱜᱚᱢᱠᱮ, ᱚᱛ ᱛᱮ ᱢᱤᱴᱤᱝ ᱫᱷᱟᱱᱵᱟᱫᱽ ᱯᱮ ᱪᱟᱞᱟᱣ ᱞᱮᱱᱟ, ᱟᱨ ᱚᱠᱟ ᱠᱚᱨᱮ ᱢᱤᱴᱤᱝ ᱯᱮ ᱪᱟᱞᱟᱣ ᱞᱮᱱᱟ ᱚᱛ ᱛᱮ? ᱚᱛ ᱛᱮ ᱱᱚᱰᱮ ᱠᱷᱚᱡ ᱫᱷᱟᱱᱵᱟᱫᱽ ᱢᱟᱱᱮ ᱢᱤᱫ ᱵᱚᱪᱷᱚᱨ, ᱚᱱᱟ ᱠᱟᱛᱮ ᱢᱟᱱᱮ ᱡᱮ ᱤᱭᱟᱹ ᱴᱩᱱᱰᱤ ᱵᱟᱲᱟᱠᱟᱨ, ᱤᱱᱟᱹ ᱠᱟᱛᱮ ᱱᱚᱣᱟ ᱢᱤᱴᱤᱝ ᱫᱚ ᱱᱚᱜᱼᱚᱭ ᱤᱭᱟᱹ ᱨᱮ ᱦᱮᱡ ᱮᱱᱟ, ᱟᱹᱜᱩ ᱠᱮᱫᱟ ᱮᱱᱛᱮ ᱱᱚᱰᱮ ᱜᱤᱨᱤᱰᱤ ᱨᱮ᱾ ᱤᱱᱟᱹ ᱠᱟᱛᱮ ᱦᱟᱱᱟ ᱯᱚᱵᱤᱭᱟ ᱦᱚᱸ ᱚᱱᱛᱮ ᱞᱮ ᱪᱟᱞᱟᱣ ᱮᱱᱟ, ᱡᱟᱵ ᱜᱮ ᱚᱸᱰᱮ ᱠᱷᱚᱡ ᱠᱚ ᱦᱚᱲ ᱠᱚ ᱞᱟᱜᱟᱭᱮᱫ ᱠᱚ ᱛᱟᱦᱮᱱᱟ ᱡᱮ ᱵᱚᱞᱮ ᱫᱩᱢᱠᱟ ᱨᱮ ᱠᱟᱱᱰ ᱦᱩᱭ ᱞᱮᱱᱟ᱾ ᱚᱱᱟ ᱡᱚᱠᱷᱮᱡ ᱦᱚᱸ ᱤᱧ ᱦᱚᱸ ᱫᱚ ᱵᱚᱞᱮ ᱩᱱᱟᱹᱜ ᱤᱭᱟᱹ ᱫᱚ ᱵᱟᱝ ᱛᱟᱦᱮᱸ ᱠᱟᱱᱟ, ᱚᱱᱟ ᱵᱚᱪᱷᱚᱨ ᱜᱮ ᱵᱚᱞᱮ ᱵᱟᱯᱞᱟ ᱦᱩᱭ ᱠᱟᱱ ᱛᱤᱧ ᱛᱟᱦᱮᱱᱟ᱾ ᱟᱫᱚ ᱚᱱᱟᱛᱮ ᱵᱚᱞᱮ ᱩᱱᱟᱹᱜ ᱫᱷᱮᱭᱟᱱ ᱵᱟᱹᱧ ᱫᱚᱦᱚ ᱞᱮᱫᱟ᱾ ᱛᱚ ᱚᱸᱰᱮ ᱦᱚᱸ ᱚᱠᱛᱮ ᱟᱞᱮ ᱞᱮ ᱥᱮᱱ ᱞᱮᱱᱟ, ᱯᱮ ᱦᱚᱲ ᱞᱮ ᱛᱟᱦᱮᱸ ᱞᱮᱱᱟ, ᱢᱤᱫ ᱦᱚᱲ ᱫᱚ ᱡᱤᱣᱮᱫ ᱜᱮ ᱢᱮᱱᱟᱭᱟ᱾ ᱢᱤᱫ ᱦᱚᱲ ᱫᱚ ᱡᱤᱣᱮᱫ ᱜᱮ ᱢᱮᱱᱟᱭᱟ, ᱟᱨ ᱵᱚᱞᱮ ᱢᱤᱫ ᱦᱚᱲ ᱫᱚ ᱮᱱᱛᱮ ᱵᱟᱨ ᱦᱚᱲ ᱫᱚᱠᱤᱱ ᱱᱚᱜᱼᱚᱭ ᱠᱤᱱ ᱫᱟᱱᱟᱝ ᱮᱱᱟ᱾ ᱥᱚᱨᱯᱚᱧᱪ ᱥᱟᱦᱮᱵ ᱮ ᱛᱟᱦᱮᱸ ᱠᱟᱱᱟ ᱪᱚᱱᱫᱚᱱ ᱠᱤᱥᱠᱩ, ᱩᱱᱤ ᱦᱚᱸᱭ ᱫᱟᱱᱟᱝ ᱮᱱᱟ ᱱᱮᱥ ᱜᱮ᱾ ᱟᱨ ᱢᱤᱫᱴᱮᱡ ᱛᱟᱦᱮᱸ ᱠᱟᱱᱟ, ᱩᱱᱤ ᱦᱚᱸᱭ ᱫᱟᱱᱟᱝ ᱮᱱᱟ᱾ ᱟᱨ ᱤᱱᱟᱹ ᱠᱟᱛᱮ ᱚᱸᱰᱮ ᱠᱷᱚᱡ ᱚᱱᱮ ᱮᱠᱫᱚᱢ ᱵᱟᱹᱴᱤ ᱫᱟᱜ ᱠᱚ ᱫᱚᱦᱚ ᱟᱠᱟᱫ ᱛᱟᱦᱮᱱᱟ, ᱮᱠᱫᱚᱢ ᱱᱚᱛᱮ ᱠᱷᱚᱡ ᱦᱚᱲ ᱞᱮ ᱪᱟᱞᱟᱣ ᱮᱱᱟ, ᱮᱠᱫᱚᱢ ᱚᱲᱟᱜ ᱯᱤᱪᱷᱮ ᱮᱠᱫᱚᱢ ᱦᱚᱨ ᱦᱚᱨ ᱨᱮ ᱵᱚᱞᱮ ᱫᱟᱜ, ᱚᱱᱟ ᱡᱚᱠᱷᱚᱡ ᱫᱚ ᱦᱟᱺᱰᱤ ᱯᱟᱹᱣᱨᱟᱹ ᱦᱚᱸ ᱵᱟᱝ ᱧᱩᱭᱮᱫ ᱠᱟᱱ ᱛᱟᱦᱮᱱᱟ ᱟᱨ ᱵᱟᱠᱚ ᱫᱚᱦᱚ ᱦᱚᱪᱚᱣᱟᱜ ᱠᱟᱱ ᱛᱟᱦᱮᱱᱟ᱾ ᱚᱱᱟ ᱡᱚᱠᱷᱚᱡ ᱫᱚ ᱠᱷᱟᱹᱞᱤ ᱫᱟᱜ ᱜᱮ᱾ ᱟᱫᱚ ᱚᱱᱟ ᱠᱚᱜᱮ ᱱᱚᱣᱟ ᱚᱱᱠᱟ ᱠᱟᱛᱮ ᱵᱚᱞᱮ ᱟᱵᱚ ᱡᱷᱟᱲᱠᱷᱚᱸᱰ ᱵᱚ ᱤᱭᱟᱹ ᱠᱮᱫᱟ᱾ ᱟᱫᱚ ᱫᱤᱠᱩ ᱢᱟ ᱚᱱᱮ ᱠᱚ ᱢᱮᱱᱮᱫ ᱛᱟᱦᱮᱱᱟ ᱵᱚᱞᱮ ᱚᱠᱚᱭ ᱱᱚᱣᱟ ᱡᱷᱟᱲᱠᱷᱚᱸᱰ ᱵᱚᱞᱮ ᱤᱭᱟᱹ ᱟᱞᱟᱜᱽ ᱫᱟᱲᱮᱭᱟᱜᱼᱟ? ᱵᱚᱞᱮ ᱚᱠᱚᱭ ᱥᱟᱵᱟ ᱫᱩᱣᱟᱹ ᱥᱤᱥᱩᱣᱟ ᱵᱟᱢ ᱞᱮᱦᱚᱸ ᱟᱨ ᱰᱷᱤᱴᱣᱟᱹ ᱥᱟᱵᱟ ᱱᱟᱜᱮᱲᱟ ᱴᱷᱚᱠᱮ ᱯᱮ᱾ ᱚᱱᱟ ᱠᱟᱛᱮ ᱵᱟᱫ ᱨᱮ ᱩᱱᱠᱩ ᱦᱚᱸ ᱱᱟᱜᱮᱲᱟ ᱠᱚ ᱴᱷᱚᱠᱟᱣ ᱵᱟᱲᱟ ᱞᱮᱫ ᱜᱮᱭᱟ ᱯᱟᱥᱮᱡ ᱡᱚ ᱞᱟᱦᱟ᱾ ᱩᱱᱠᱩ ᱦᱚᱸᱠᱚ ᱴᱷᱚᱠᱟᱣ ᱵᱟᱲᱟ ᱞᱮᱫ ᱜᱮ, ᱥᱟᱵᱟ ᱦᱟᱢᱱᱤ ᱠᱚᱢᱡᱳᱨ ᱦᱮ᱾ ᱞᱮᱠᱤᱱ ᱩᱱᱠᱩ ᱥᱤᱵᱩ ᱥᱚᱨᱮᱱ ᱫᱟᱹᱞ ᱵᱟᱝ ᱜᱟᱞᱟᱣ ᱞᱮᱱ ᱛᱟᱠᱚᱣᱟ᱾ ᱧᱮᱞ ᱢᱮ, ᱱᱚᱜᱼᱚᱭ ᱡᱟᱭᱜᱟ ᱡᱚᱢᱤᱱ ᱥᱟᱱᱟᱢ ᱨᱩᱣᱟᱹᱲᱟ᱾ ᱛᱟᱨ ᱵᱟᱝᱠᱷᱟᱱ ᱫᱚ ᱟᱵᱚ ᱠᱚᱫᱚ ᱯᱷᱩᱞ ᱯᱮᱱᱴ ᱟᱞᱮ ᱠᱚᱫᱚ ᱯᱟᱥᱮᱡ ᱵᱟᱞᱮ ᱦᱚᱨᱚᱜ ᱠᱮᱭᱟ, ᱚᱱᱟ ᱵᱷᱟᱜᱽᱣᱟ ᱜᱮᱞᱮ ᱛᱟᱦᱮᱸ ᱠᱚᱜᱼᱟ᱾ ᱦᱟᱲᱟᱢ ᱡᱤᱣᱤ ᱨᱮ ᱯᱷᱩᱞ ᱯᱮᱱᱴ ᱤᱧ ᱦᱚᱨᱚᱜ ᱞᱮᱫᱟ᱾ ᱟᱪᱪᱷᱟ᱾ ᱟᱫᱚ ᱨᱚᱲ ᱫᱚ ᱢᱩᱪᱟᱹᱫ ᱠᱮᱫᱟ᱾ ᱟᱫᱚ ᱟᱹᱰᱤ ᱟᱢᱟᱜ ᱠᱚᱥᱴᱚᱢ ᱠᱚᱴᱟᱣ ᱠᱮᱫᱟ᱾ ᱟᱫᱚ ᱱᱤᱛᱚᱜ ᱟᱢ ᱡᱷᱟᱲᱠᱷᱚᱸᱰ ᱟᱱᱫᱳᱞᱚᱱ ᱠᱟᱨᱤᱢ ᱛᱟᱦᱮᱸ ᱠᱟᱱᱟ, ᱡᱷᱟᱲᱠᱷᱚᱸᱰ ᱟᱱᱫᱳᱞᱚᱱ ᱨᱮᱭᱟᱜ ᱯᱚᱭᱥᱟᱢ ᱧᱟᱢ ᱮᱫᱟ? ᱤᱧ ᱫᱚ ᱪᱮᱫ ᱦᱚᱸ ᱵᱟᱝ, ᱟᱨ ᱵᱟᱝ ᱫᱚᱧ ᱧᱟᱢᱟ᱾ ᱱᱤᱛᱚᱜ ᱢᱟ ᱡᱟᱦᱟᱸᱭ ᱜᱮ ᱢᱮᱛᱟᱜ ᱜᱮ ᱮᱠᱮᱱ ᱩᱱᱠᱩ ᱡᱚ ᱞᱟᱦᱟ ᱜᱮᱠᱚ ᱞᱟᱦᱟ ᱟᱠᱟᱱ᱾ ᱩᱱᱠᱩ ᱜᱮ ᱟᱪᱪᱷᱟ ᱦᱚᱛᱮ ᱦᱚᱛᱮ᱾ ᱚᱱᱟ ᱠᱟᱨᱚᱱ ᱛᱮ ᱧᱮᱞ ᱢᱮ, ᱤᱧᱟᱹᱜ ᱨᱟᱥᱚᱱ ᱠᱟᱨᱰ ᱥᱟᱭᱮᱫ ᱵᱟᱝ ᱵᱮᱱᱟᱜ ᱠᱟᱱ, ᱵᱟᱲᱟᱭ ᱜᱮᱠᱚ ᱱᱩᱭ ᱢᱟ ᱵᱚᱞᱮ ᱵᱟᱹᱲᱤᱡ ᱤᱭᱟᱹ ᱦᱚᱲ ᱠᱟᱱᱟ᱾ ᱨᱟᱥᱚᱱ ᱠᱟᱨᱰ ᱦᱚᱸ ᱱᱤᱛ ᱱᱩᱱᱟᱹᱜ ᱵᱚᱞᱮ ᱟᱞᱮ ᱢᱮᱱᱟᱜ ᱞᱮᱭᱟ, ᱱᱤᱛᱚᱜ ᱫᱚ ᱵᱚᱞᱮ ᱠᱮᱣᱟᱞ ᱢᱤᱫ ᱦᱚᱲ ᱨᱟᱥᱚᱱ ᱠᱟᱨᱰ ᱵᱮᱱᱟᱜ ᱠᱟᱱᱟ᱾ ᱢᱟᱱᱮ ᱨᱟᱥᱚᱱ ᱠᱟᱨᱰ ᱦᱚᱸ ᱵᱟᱢ ᱧᱟᱢ ᱮᱫᱟ? ᱨᱟᱥᱚᱱ ᱠᱟᱨᱰ ᱦᱚᱸ ᱵᱟᱹᱧ ᱧᱟᱢ ᱮᱫᱟ᱾ ᱟᱨ ᱛᱤᱱᱟᱹᱜ ᱱᱤᱛᱤᱧ ᱚᱱᱟ ᱤᱭᱟᱹ ᱪᱤᱞᱤ ᱠᱚ ᱢᱮᱛᱟ ᱠᱚᱣᱟ ᱱᱩᱭ ᱮᱢᱳ ᱥᱟᱦᱮᱵᱽ, ᱩᱱᱤ ᱴᱷᱮᱱ ᱤᱧ ᱪᱟᱞᱟᱣ ᱮᱱᱟ, ᱰᱤᱥᱤ ᱴᱷᱮᱱ ᱪᱟᱞᱟᱣ ᱮᱱᱟ, ᱮᱥᱯᱤ ᱴᱷᱮᱱ ᱪᱟᱞᱟᱣ ᱮᱱᱟ, ᱤᱭᱟᱹ ᱴᱷᱮᱱ ᱪᱟᱞᱟᱣ ᱮᱱᱟ, ᱮᱵᱷᱨᱤ ᱢᱩᱠᱷᱤᱭᱟᱹ ᱦᱚᱸ ᱡᱤᱛᱟᱹᱣ ᱮᱱᱟ ᱟᱞᱮ ᱟᱛᱳ ᱨᱮ, ᱵᱚᱞᱮ ᱜᱚᱨᱢᱚᱨᱟᱱ ᱠᱟᱱ ᱜᱮᱭᱟ ᱨᱟᱢᱮᱥ ᱤᱭᱟᱹ ᱵᱮᱥᱨᱟ᱾ ᱩᱱᱤ ᱦᱚᱸ ᱛᱮᱦᱮᱧ ᱫᱷᱟᱹᱨᱤᱡ ᱮ ᱢᱮᱱᱫᱟ, "ᱦᱮᱸ, ᱧᱟᱢᱟᱢ ᱢᱟᱨᱟᱢᱵᱟ, ᱧᱟᱢᱟᱢ ᱢᱟᱨᱟᱢᱵᱟ᱾" ᱛᱮᱦᱮᱧ ᱫᱚ ᱱᱚᱜᱼᱚᱭ 200 ᱴᱟᱠᱟᱭ ᱡᱚᱢ ᱠᱮᱫᱟ ᱥᱮ ᱡᱚᱢ ᱠᱮᱫᱟ, ᱟᱫᱚ ᱪᱮᱫ ᱟᱫᱚᱢ ᱢᱮᱛᱟᱭᱟ ᱱᱩᱭ? ᱢᱟᱱᱮ ᱢᱩᱠᱷᱤᱭᱟᱹ ᱦᱚᱸ ᱵᱟᱭ ᱜᱚᱲᱚᱣᱟᱢ ᱠᱟᱱᱟ? ᱪᱤᱞᱤ ᱢᱩᱠᱷᱤᱭᱟᱹ ᱜᱚᱲᱚᱣᱟᱢᱟ? ᱠᱩᱧ ᱤᱭᱟᱹ ᱦᱚᱸ ᱵᱟᱝ, ᱵᱟᱝ ᱫᱚ ᱛᱮᱦᱮᱧ ᱫᱷᱟᱹᱨᱤᱡ ᱟᱞᱮ ᱟᱛᱳ ᱨᱮ ᱵᱟᱵᱟᱨ ᱜᱚᱴᱮᱡ, ᱯᱮ ᱯᱮ ᱜᱚᱴᱮᱡ ᱠᱚᱞᱚᱱᱤ ᱠᱚ ᱧᱟᱢ ᱠᱮᱫᱟ, ᱯᱟᱥᱮᱡ ᱥᱤᱨᱤᱭᱟᱞ ᱱᱟᱢᱵᱟᱨ ᱠᱷᱚᱡ ᱧᱮᱞ ᱞᱮᱠᱷᱟᱡ ᱱᱤᱛᱚᱜ ᱫᱚ ᱠᱚᱞᱚᱱᱤ ᱥᱟᱹᱦᱤᱛ ᱵᱟᱝ, ᱱᱚᱜᱼᱚᱭ ᱚᱲᱟᱜ ᱦᱚᱸ ᱱᱚᱜᱼᱚᱭ ᱯᱷᱳᱴᱳ ᱠᱟᱛᱮ ᱧᱮᱞ᱾ ᱟᱫᱚ ᱠᱟᱛᱷᱟ ᱢᱩᱪᱟᱹᱫ ᱮᱱᱟ, ᱤᱧ ᱫᱚ ᱪᱮᱫ ᱤᱧ ᱨᱚᱲᱟ, ᱤᱧᱟᱹᱜ ᱠᱷᱚᱡ ᱡᱟᱹᱥᱛᱤ ᱨᱚᱲ ᱨᱮᱭᱟᱜ ᱥᱟᱣᱟᱞ ᱟᱹᱰᱤ ᱟᱹᱰᱤ ᱥᱟᱨᱦᱟᱣ᱾ ᱱᱩᱭ ᱵᱚᱱ ᱧᱮᱞ ᱠᱮᱫᱮᱭᱟ, ᱱᱩᱭ ᱫᱚ ᱡᱷᱟᱲᱠᱷᱚᱸᱰ ᱟᱱᱫᱳᱞᱚᱱᱠᱟᱨᱤ ᱛᱟᱦᱮᱸ ᱠᱟᱱᱟ, ᱢᱮᱱᱠᱷᱟᱱ ᱱᱤᱛ ᱦᱟᱹᱵᱤᱡ ᱛᱮ ᱱᱩᱭ ᱠᱳᱭ ᱯᱷᱟᱭᱫᱟ ᱵᱟᱭ ᱧᱟᱢ ᱠᱟᱜᱼᱟ᱾ ᱟᱹᱰᱤ ᱱᱩᱭ ᱨᱟᱸᱜᱟᱣ ᱨᱮ ᱢᱮᱱᱟᱭᱟ᱾ ᱟᱫᱚ ᱱᱤᱭᱟᱹ ᱜᱮ ᱱᱩᱭ ᱠᱟᱛᱷᱟ, ᱱᱚᱝᱠᱟ ᱱᱟᱢ ᱧᱟᱢ ᱪᱟᱹᱦᱤ ᱦᱮᱢᱚᱱᱛ ᱥᱚᱨᱮᱱ ᱠᱷᱚᱱ᱾ ᱦᱮᱢᱚᱱᱛ ᱥᱚᱨᱮᱱ, ᱱᱚᱣᱟ ᱵᱟᱠᱷᱨᱟ ᱛᱮ ᱟᱢ ᱪᱮᱫ ᱮᱢ ᱢᱮᱛᱟᱭ ᱠᱟᱱᱟ? ᱦᱮᱢᱚᱱᱛ ᱥᱚᱨᱮᱱ ᱫᱚ ᱤᱧ ᱫᱚ ᱱᱚᱣᱟ ᱜᱮ ᱢᱮᱱᱫᱟ, ᱵᱟᱵᱟ ᱵᱟᱠᱷᱨᱟ ᱛᱮ ᱱᱩᱱᱟᱹᱜ ᱤᱧ ᱠᱟᱹᱢᱤ ᱠᱮᱫᱟ, ᱤᱧ ᱵᱟᱠᱷᱨᱟ ᱛᱮ ᱟᱢ ᱪᱮᱫ ᱮᱢ ᱠᱟᱹᱢᱤᱭᱮᱫᱟ? ᱥᱮ ᱟᱢ ᱵᱟᱠᱷᱨᱟ ᱛᱮᱦᱚᱸ ᱟᱹᱰᱤᱧ ᱠᱟᱹᱢᱤ ᱠᱟᱜ᱾ ᱱᱤᱛᱚᱜ ᱧᱮᱞ ᱢᱮ, ᱱᱚᱰᱮ ᱫᱚ ᱞᱮᱠᱷᱟ ᱜᱟᱱᱰᱟ ᱦᱚᱲ, ᱠᱳᱱᱳ ᱤᱭᱟᱹ ᱜᱮ ᱵᱟᱝ, ᱪᱮᱫ ᱜᱮ ᱵᱟᱝ᱾ ᱚᱱᱮ ᱤᱧ ᱫᱚ ᱢᱟᱞᱮᱫᱟᱧ ᱚᱛ ᱤᱧ ᱫᱟᱬᱟ ᱠᱮᱫᱟ, ᱯᱩᱨᱩᱞᱤᱭᱟᱹᱧ ᱫᱟᱬᱟ ᱠᱮᱫᱟ, ᱫᱷᱟᱱᱵᱟᱫᱽ ᱤᱧ ᱫᱟᱬᱟ ᱠᱮᱫᱟ, ᱯᱟᱴᱱᱟ ᱢᱤᱴᱤᱝ ᱪᱟᱞᱟᱣ, ᱚᱱᱮ ᱠᱤᱭᱩ ᱨᱮ ᱠᱚ ᱚᱨ ᱯᱷᱮᱰ ᱠᱟᱜ ᱞᱮ ᱛᱟᱦᱮᱱᱟ᱾ ᱚᱸᱰᱮ ᱠᱷᱚᱡ ᱢᱟᱱᱮ ᱡᱮ ᱵᱟᱵᱟ ᱚᱸᱰᱮ ᱯᱷᱳᱱ ᱠᱮᱫᱟ ᱡᱮ ᱵᱚᱞᱮ ᱮᱠᱫᱚᱢ ᱛᱤᱱᱟᱹᱜ ᱤᱧ ᱨᱮᱱ ᱢᱮᱱᱟᱜ ᱠᱚᱣᱟ, ᱵᱟᱝᱠᱷᱟᱱ ᱢᱤᱫᱴᱮᱡ ᱥᱟᱞᱟ ᱨᱮᱞᱣᱮ ᱯᱟᱴᱣᱟ ᱵᱟᱹᱧ ᱛᱟᱦᱮᱸ ᱦᱚᱪᱚᱣᱟᱜᱼᱟ᱾ ᱚᱸᱰᱮ ᱠᱷᱚᱡ ᱧᱮᱞ ᱢᱮ, ᱠᱤᱭᱩ ᱠᱷᱚᱡ ᱟᱞᱮ ᱟᱨᱦᱚᱸ ᱫᱚᱥᱨᱟ ᱜᱟᱹᱰᱤ ᱠᱳᱞ ᱠᱮᱫᱟ, ᱫᱚᱥᱨᱟ ᱜᱟᱹᱰᱤ ᱠᱳᱞ ᱠᱟᱛᱮ ᱟᱞᱮ ᱱᱚᱜᱼᱚᱭ ᱤᱫᱤ ᱠᱮᱫ ᱞᱮᱭᱟ, ᱚᱸᱰᱮ ᱞᱮ ᱢᱤᱴᱤᱝ ᱠᱮᱫᱟ ᱟᱨ ᱞᱮ ᱦᱮᱡ ᱮᱱᱟ᱾ ᱟᱫᱚ ᱤᱱᱟᱹᱜ ᱠᱷᱚᱡ ᱫᱚ ᱛᱤᱱᱟᱹᱜ ᱜᱚᱲᱚ ᱱᱮ ᱦᱚᱲ ᱠᱷᱚᱡ ᱫᱚ? ᱚᱞ ᱯᱟᱲᱦᱟᱣ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱱᱩᱭ ᱫᱚᱭ ᱛᱟᱦᱮᱸ ᱠᱟᱱᱟ ᱵᱷᱟᱛᱩ ᱠᱤᱥᱠᱩ, ᱡᱷᱟᱲᱠᱷᱚᱸᱰ ᱟᱱᱫᱳᱞᱚᱱᱠᱟᱨᱤ, ᱢᱮᱱᱠᱷᱟᱱ ᱱᱤᱛ ᱦᱟᱹᱵᱤᱡ ᱱᱩᱭ ᱡᱷᱟᱲᱠᱷᱚᱸᱰ ᱟᱱᱫᱳᱞᱚᱱ ᱨᱮᱭᱟᱜ ᱯᱚᱭᱥᱟ ᱵᱟᱭ ᱧᱟᱢ ᱮᱫᱟ᱾ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ᱾